ᱥᱤᱝᱦᱚ ᱴᱤᱢ ᱯᱟᱦᱴᱟ ᱠᱷᱚᱱ 11 ᱱᱚᱢᱵᱚᱨ ᱯᱞᱮᱭᱟᱨ ᱠᱟᱢᱟᱞ ᱠᱟᱥᱠᱨᱤᱣᱟᱞ ᱱᱚᱝᱠᱟᱱ ᱜᱳᱞ ᱫᱚ ᱟᱹᱰᱤ ᱠᱚᱢ ᱯᱷᱤᱞᱰ ᱨᱮ ᱧᱮᱞ ᱧᱟᱢᱚᱜᱼᱟ᱾ Hello friends, welcome back to my new vlogs. ᱱᱤᱛᱚᱜ ᱫᱚ ᱱᱟᱦᱟᱜ ᱵᱚ ᱪᱟᱞᱟᱜ ᱠᱟᱱᱟ ᱥᱚᱨᱠᱟᱲᱟ ᱯᱷᱩᱴᱵᱚᱞ ᱮᱱᱮᱡ ᱧᱮᱞ᱾ ᱟᱨ ᱱᱚᱝᱠᱟ ᱠᱚᱲᱟ ᱠᱚ ᱨᱮᱰᱤ ᱩᱛᱟᱹᱨ ᱟᱠᱟᱱᱟ, ᱫᱮᱞᱟ ᱵᱚᱱ ᱪᱟᱞᱟᱣ ᱞᱮᱱ᱾ ᱟᱨ ᱟᱞᱮ ᱦᱚᱸ ᱱᱤᱛᱚᱜ ᱯᱩᱨᱟᱹ ᱴᱚᱯ ᱥᱯᱤᱰ ᱛᱮ ᱱᱟᱦᱟᱜ ᱞᱮ ᱪᱟᱞᱟᱜ ᱠᱟᱱᱟ, ᱡᱮᱦᱮᱛᱩ ᱴᱟᱭᱤᱢ ᱠᱚ ᱥᱚᱨᱴ ᱤᱫᱤᱜ ᱠᱟᱱᱟ᱾ ᱟᱨ ᱱᱤᱛᱚᱜ ᱴᱟᱭᱤᱢ ᱱᱟᱦᱟᱜ ᱵᱟᱡᱟᱣ ᱩᱛᱟᱹᱨ ᱟᱠᱟᱱᱟ 3:30᱾ ᱟᱨ 3:30 ᱵᱷᱤᱛᱤᱨ ᱨᱮ ᱚᱸᱰᱮ ᱥᱮᱱ ᱠᱟᱛᱮ ᱢᱟᱱᱮ ᱞᱚᱜᱚᱱ ᱢᱮᱪ ᱦᱚᱸ ᱱᱟᱦᱟᱜ ᱯᱟᱠᱟᱯᱟᱠᱤ ᱯᱟᱞᱮ ᱟᱫᱷᱟ ᱤᱫᱤ ᱜᱚᱫᱚᱜ ᱠᱟᱱᱟ ᱱᱟᱦᱟᱜ᱾ ᱟᱨ ᱛᱮᱦᱮᱧ ᱰᱟᱵᱚ ᱫᱚ ᱦᱟᱸᱜ ᱛᱟᱵᱚᱱ ᱱᱩᱭ ᱛᱚᱨᱟ᱾ ᱟᱨ ᱯᱩᱨᱟᱹ ᱥᱯᱤᱰ ᱨᱮ ᱢᱮᱱᱟᱜ ᱞᱮᱭᱟ, ᱪᱮᱫᱟᱜ ᱥᱮ 3:30 ᱡᱮᱦᱮᱛᱩ ᱵᱟᱡᱟᱣ ᱩᱛᱟᱹᱨ ᱟᱠᱟᱱᱟ, ᱦᱟᱸᱰᱮ ᱥᱮᱴᱮᱨᱚᱜ ᱛᱮ 4ᱴᱟ ᱜᱚᱫᱚᱜ ᱜᱮᱭᱟ᱾ ᱟᱥᱟ ᱛᱟᱞᱮ ᱡᱟᱹᱥᱛᱤ ᱫᱚ ᱱᱟᱦᱟᱜ ᱢᱮᱪ ᱧᱮᱞ ᱫᱚ ᱵᱟᱹᱪᱩᱜ ᱟᱹᱱᱤᱡ, ᱯᱟᱠᱟᱯᱟᱠᱤ ᱵᱟᱨᱭᱟ ᱜᱟᱱ ᱜᱮ ᱱᱟᱦᱟᱜ ᱞᱮ ᱧᱮᱞᱟ, ᱞᱟᱥᱴ ᱯᱟᱨᱴ ᱨᱮᱞᱮ ᱧᱮᱞᱟ᱾ ᱟᱨ ᱱᱚᱜᱼᱚ ᱱᱚᱝᱠᱟ ᱱᱤᱛᱚᱜ ᱱᱟᱦᱟᱜ ᱥᱮᱴᱮᱨ ᱟᱠᱟᱱᱟ ᱵᱚ ᱴᱳᱞ ᱜᱮᱴ ᱨᱮ, ᱡᱟᱦᱟᱸ ᱪᱮ ᱟᱹᱣᱨᱤ ᱠᱚᱢᱯᱞᱤᱴ ᱟᱠᱟᱱ ᱜᱮᱭᱟ ᱱᱚᱜᱼᱚ ᱱᱚᱝᱠᱟ᱾ ᱟᱨ ᱧᱮᱞ ᱫᱟᱲᱮᱭᱟᱜ ᱠᱟᱱᱟ ᱵᱚ ᱛᱤᱱᱟᱹᱜ ᱥᱤᱱᱟᱨᱤ ᱜᱟᱡᱟᱵ ᱚᱠᱟ ᱥᱤᱱ ᱧᱮᱞᱚᱜ ᱠᱟᱱᱟ᱾ ᱟᱨ ᱡᱟᱦᱟᱸᱭ ᱠᱚ ᱢᱤᱫᱴᱤᱡ ᱠᱟᱛᱷᱟ ᱛᱟᱵᱚᱱ ᱞᱟᱹᱭ ᱟᱯᱮ ᱠᱟᱱᱟ, ᱡᱟᱦᱟᱸᱭ ᱠᱚ ᱡᱚᱥᱯᱩᱨ ᱦᱚᱨ ᱯᱮ ᱦᱤᱡᱩᱜ ᱠᱟᱱᱟ ᱯᱮ, ᱟᱹᱰᱤ ᱥᱟᱵᱫᱷᱟᱱ ᱛᱮ ᱜᱟᱹᱰᱤ ᱪᱟᱹᱞᱩᱭ ᱛᱟᱵᱚᱱ ᱯᱮ, ᱦᱮᱞᱢᱮᱴ ᱠᱚ ᱱᱤᱦᱟᱹᱛ ᱞᱟᱜᱟᱣ ᱠᱟᱜ ᱯᱮ, ᱪᱮᱫᱟᱜ ᱥᱮ ᱡᱚᱥᱯᱩᱨ ᱦᱚᱨ ᱫᱚ ᱟᱹᱰᱤ ᱠᱷᱟᱨᱟᱯ ᱩᱛᱟᱹᱨ ᱟᱠᱟᱱᱟ, ᱟᱹᱰᱤ ᱰᱟᱢᱯᱟᱨ ᱰᱚᱲᱮ᱾ ᱱᱚᱜᱼᱚᱭ ᱧᱮᱞ ᱫᱟᱲᱮᱭᱟᱜ ᱠᱟᱱᱟ ᱢᱟᱲᱟᱝ ᱨᱮ ᱜᱟᱹᱰᱤ ᱱᱚᱣᱟ ᱡᱟᱭᱜᱟ ᱨᱮ ᱯᱩᱨᱟᱹ ᱵᱨᱮᱠ ᱰᱟᱣᱩᱱ ᱟᱠᱟᱱᱟ, ᱯᱩᱨᱟᱹ ᱰᱷᱚᱰᱟ ᱩᱛᱟᱹᱨ ᱰᱷᱚᱰᱟ ᱜᱮᱭᱟ, ᱯᱩᱨᱟᱹ ᱰᱷᱚᱰᱟ᱾ ᱱᱚᱰᱮ ᱡᱟᱦᱟᱸ ᱞᱮᱠᱟ ᱡᱩᱫᱤ ᱦᱚᱸᱡᱽᱨᱮᱫ ᱟᱠᱟᱱ ᱠᱷᱟᱱ ᱟᱹᱰᱤ ᱢᱩᱥᱠᱤᱞ ᱨᱟᱠᱟᱵ ᱞᱟᱹᱜᱤᱫ ᱫᱚ᱾ ᱩᱱᱟᱹᱜ ᱢᱟᱨᱟᱝ ᱢᱟᱨᱟᱝ ᱰᱷᱚᱰᱟ ᱱᱚᱣᱟ ᱛᱤᱥ ᱠᱚ ᱵᱮᱱᱟᱣᱟ, ᱚᱱᱟ ᱫᱚ ᱱᱟᱦᱟᱜ ᱥᱚᱨᱠᱟᱨ ᱜᱮ ᱵᱟᱰᱟᱭᱟ᱾ ᱜᱟᱹᱰᱤ, ᱩᱱᱟᱹᱜ ᱢᱟᱨᱟᱝ ᱜᱟᱹᱰᱤ ᱪᱮᱫ ᱞᱮᱠᱟ ᱚᱵᱚᱥᱛᱷᱟ ᱩᱛᱟᱹᱨ ᱟᱠᱟᱱᱟ᱾ ᱵᱟᱨᱚᱢᱵᱟᱨᱤᱧ ᱢᱮᱱᱮᱫᱼᱟ, ᱡᱟᱦᱟᱸᱭ ᱠᱚ ᱛᱟᱵᱚᱱ ᱡᱚᱥᱯᱩᱨ ᱦᱚᱨ ᱯᱮ ᱦᱤᱡᱩᱜᱼᱟ, ᱟᱹᱰᱤ ᱥᱟᱵᱫᱷᱟᱱ ᱛᱮ ᱜᱟᱹᱰᱤ ᱪᱟᱹᱞᱩ ᱛᱟᱵᱚᱱ ᱯᱮ᱾ ᱟᱹᱰᱤ ᱢᱩᱥᱠᱤᱞ ᱩᱛᱟᱹᱨ ᱜᱮᱭᱟ, ᱦᱚᱨ ᱯᱩᱨᱟᱹ ᱠᱷᱟᱨᱟᱯ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱᱟ ᱯᱮ ᱞᱟᱭᱤᱱ ᱴᱨᱟᱠ ᱱᱚᱜᱼᱚᱭ ᱱᱚᱝᱠᱟ ᱪᱮᱫ ᱞᱮᱠᱟᱜ ᱠᱟᱱᱟ, ᱟᱹᱰᱤ ᱢᱩᱥᱠᱤᱞ ᱦᱚᱨ᱾ ᱯᱷᱟᱭᱱᱟᱞᱤ ᱱᱤᱛᱚᱜ ᱱᱟᱦᱟᱜ ᱟᱵᱚ ᱥᱮᱴᱮᱨ ᱮᱱᱟ ᱵᱚ ᱯᱷᱤᱞᱰ ᱛᱮ᱾ ᱛᱚ ᱫᱮᱞᱟ ᱵᱚᱱ ᱧᱮᱞ ᱠᱚᱣᱟ ᱚᱠᱚᱭ ᱠᱚ ᱴᱤᱢ ᱠᱚ ᱱᱟᱦᱟᱜ ᱢᱮᱱᱟᱜ ᱠᱚᱣᱟ᱾ ᱳ ᱢᱟᱭ ᱜᱚᱰ, ᱞᱮᱠᱷᱟ ᱞᱮᱠᱷᱟᱛᱮ ᱯᱟᱞᱮᱱ 2 ᱞᱟᱠᱷ ᱜᱟᱱ ᱵᱟᱭᱤᱠ ᱱᱚᱰᱮ ᱛᱤᱸᱜᱩ ᱟᱠᱟᱱᱟ᱾ 4 କିଲୋ 500। 4 କିଲୋ 500, କେତେ ଦାମ କରିଛ? 700 ଟଙ୍କା। 700 କମେଇ ଆମ। ଆଜି ଦିନଟାରେ ବିଶ୍ୱକର୍ମାଟାରେ କମେଇ ଦିଅ। କମା, କେତେ କହୁଛ? ଓ, ଜାଣ୍ଠା, ଜାଣ୍ଠା ᱧᱟᱢ ᱠᱮᱜᱼᱟ᱾ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱹᱰᱤ ᱥᱟᱹᱜᱩᱱ ᱡᱚᱦᱟᱨ, ᱥᱟᱹᱜᱩᱱ ᱫᱩᱞᱟᱹᱲ᱾ ᱟᱹᱞᱤᱧ ᱜᱮ ᱯᱤᱥᱟᱹ ᱡᱚᱦᱟᱨ ᱞᱤᱧ ᱛᱟᱦᱮᱸ ᱠᱟᱱ ᱛᱟᱦᱮᱸᱫ᱾ ᱤᱧ ᱜᱮ ᱯᱚᱨᱤᱭᱟᱹ ᱥᱚᱨᱮᱱ ᱟᱹᱛᱩ ᱠᱟᱱᱴᱟᱥᱚᱞᱟ, ᱠᱩᱥᱱᱤ ᱵᱞᱚᱠ ᱯᱟᱦᱴᱟ ᱥᱮᱫ ᱠᱷᱚᱱᱟᱜ᱾ ᱡᱚᱦᱟᱨ ᱜᱮ᱾ ᱵᱟᱝ, ᱚᱠᱚᱭ ᱯᱩᱭᱥᱟᱹ? ᱵᱷᱟᱭ, ᱥᱚᱨᱜᱷᱚᱲᱟ ᱞᱮ ᱦᱮᱡ ᱞᱮᱱᱟ, ᱟᱫᱚ ᱯᱷᱚᱥ ᱮᱱᱟ᱾ ᱠᱣᱟᱴᱟᱨ ᱯᱷᱟᱭᱱᱟᱞ ᱢᱮᱪ ᱵᱟᱭ ᱦᱩᱭ ᱞᱮᱱᱟ ᱪᱮ, ᱟᱹᱰᱤ ᱥᱟᱺᱜᱤᱧ ᱠᱷᱚᱱ ᱞᱟᱥᱴ ᱢᱮᱪ ᱜᱮᱞᱮ ᱥᱮᱴᱮᱨ ᱫᱟᱲᱮᱭᱟᱫᱟ᱾ ᱟᱫᱚ ᱱᱚᱜᱼᱚ ᱱᱚᱝᱠᱟ ᱱᱤᱨᱟᱥ, ᱠᱷᱟᱹᱞᱤ ᱯᱷᱟᱸᱠᱟ ᱯᱷᱟᱸᱠᱟ ᱞᱮ ᱨᱩᱣᱟᱹᱲ ᱮᱱᱟ᱾ ᱜᱟᱯᱟ ᱦᱤᱡᱩᱜ ᱯᱮ᱾ ᱵᱚ ᱧᱮᱞᱟ ᱢᱮᱱᱛᱮ ᱜᱨᱩᱯ A quarter final ᱛᱩᱯᱩᱫ᱾ ᱟᱨ ᱱᱚᱣᱟ ᱛᱩᱯᱩᱫ ᱫᱚ ᱛᱟᱵᱚᱱ ᱛᱮᱦᱮᱧ ᱨᱮᱜᱮ ᱛᱷᱩᱠᱩᱢ ᱫᱚᱦᱚ ᱟᱠᱟᱱᱟ᱾ ᱟᱨ ᱱᱚᱣᱟ ᱛᱩᱯᱩᱫ ᱨᱮ ᱵᱚᱱ ᱧᱮᱞ ᱫᱟᱲᱮᱭᱟᱜᱼᱟ 21 ᱟᱵᱚᱣᱟᱜ ᱥᱩᱱᱩᱢ ᱫᱩᱞ ᱯᱩᱭᱥᱟᱹ ᱚᱠᱚᱭ ᱠᱚᱣᱟ? ᱯᱷᱟᱭᱱᱟᱞ ᱦᱤᱞᱳᱜ ᱵᱚᱱ ᱧᱮᱞ ᱫᱟᱲᱮᱭᱟᱜᱼᱟ᱾ ᱦᱮᱸ᱾ ᱱᱚᱣᱟ ᱛᱩᱯᱩᱫ ᱫᱚ ᱦᱟᱸᱜ ᱛᱩᱯᱩᱫ ᱠᱚ ᱵᱟᱹᱜᱤ ᱠᱟᱛᱮ ᱵᱟᱹᱫ ᱵᱟᱠᱚ ᱧᱟᱢ ᱞᱮᱫᱟ᱾